27 ᱯᱷᱮᱵᱽᱨᱩᱣᱟᱨᱤ ᱨᱮ 107 ᱜᱚᱴᱟᱝ ᱯᱳᱣᱨᱚᱥᱚᱵᱷᱟ ᱥᱟᱶᱛᱮ ᱵᱟᱸᱠᱩᱲᱟ ᱨᱮᱭᱟᱜ ᱥᱳᱱᱟᱢᱩᱠᱷᱤ ᱯᱳᱣᱨᱚᱥᱚᱵᱷᱟ ᱨᱮᱦᱚᱸ ᱵᱟᱪᱷᱱᱟᱣ ᱢᱮᱱᱟᱜᱼᱟ᱾ ᱟᱨ ᱚᱸᱰᱮ ᱛᱨᱤᱱᱚᱢᱩᱞ ᱨᱮᱱ ᱠᱮᱱᱰᱤᱰᱮᱴ ᱠᱚ ᱡᱤᱛᱠᱟᱹᱨ ᱠᱚ ᱞᱟᱹᱜᱤᱫ ᱛᱮ ᱯᱨᱚᱪᱟᱨ ᱨᱮᱭ ᱥᱮᱴᱮᱨ ᱮᱱᱟ ᱳᱭᱮᱥᱴ ᱵᱮᱝᱜᱚᱞ ᱥᱚᱨᱠᱟᱨ ᱠᱷᱟᱫᱽᱫᱚ ᱫᱚᱯᱛᱚᱨ ᱨᱮᱱ ᱢᱚᱱᱛᱨᱤ ᱡᱳᱛᱥᱱᱟ ᱢᱟᱱᱰᱤ᱾ ᱫᱟᱨᱟᱭ ᱠᱟᱱ 27 ᱯᱷᱮᱵᱽᱨᱩᱣᱟᱨᱤ ᱯᱚᱥᱪᱤᱢ ᱵᱟᱝᱞᱟ ᱯᱚᱱᱚᱛ ᱨᱮᱭᱟᱜ 108 ᱜᱚᱴᱟᱝ ᱯᱳᱣᱨᱚᱥᱚᱵᱷᱟ ᱨᱮ ᱯᱳᱣᱨᱚ ᱵᱟᱪᱷᱱᱟᱣ ᱟᱨ ᱚᱱᱟ ᱠᱚ ᱢᱩᱫᱽᱨᱮ ᱵᱟᱸᱠᱩᱲᱟ ᱡᱮᱞᱟ ᱨᱮᱭᱟᱜ ᱥᱳᱱᱟᱢᱩᱠᱷᱤ ᱦᱚᱸ ᱢᱤᱫᱴᱟᱝ᱾ ᱟᱨ ᱚᱱᱟ ᱞᱮᱠᱟᱛᱮ ᱯᱨᱚᱪᱟᱨ ᱠᱟᱹᱢᱤ ᱨᱮᱦᱚᱸ ᱟᱹᱰᱤ ᱡᱳᱨ ᱠᱚ ᱪᱷᱩᱴᱟᱹᱣ ᱟᱠᱟᱱᱟ᱾ ᱢᱮᱱᱠᱷᱟᱱ ᱥᱟᱥᱚᱠ ᱫᱚᱞ ᱛᱨᱤᱱᱢᱩᱞ ᱯᱚᱥᱪᱤᱢ ᱵᱟᱝᱞᱟ ᱨᱮᱭᱟᱜ 107 ᱜᱚᱴᱟᱝ ᱯᱳᱣᱨᱚᱥᱚᱵᱷᱟ ᱥᱟᱶᱛᱮ ᱵᱟᱸᱠᱩᱲᱟ ᱨᱮᱭᱟᱜ ᱥᱳᱱᱟᱢᱩᱠᱷᱤ ᱨᱮᱦᱚᱸ ᱡᱤᱛᱠᱟᱹᱨ ᱞᱟᱹᱜᱤᱫ ᱠᱩᱨᱩᱢᱩᱴᱩ ᱨᱮ ᱢᱮᱱᱟᱜ ᱠᱚᱣᱟ᱾ ᱟᱨ ᱚᱱᱟ ᱞᱮᱠᱟ ᱛᱮᱜᱮ ᱥᱳᱱᱟᱢᱩᱠᱷᱤ ᱯᱳᱣᱨᱚᱥᱚᱵᱷᱟ ᱨᱮ ᱛᱨᱤᱱᱢᱩᱞ ᱨᱮᱱ ᱠᱮᱱᱰᱤᱰᱮᱴ ᱠᱚ ᱡᱤᱛᱠᱟᱹᱨ ᱞᱟᱹᱜᱤᱫ ᱯᱨᱚᱪᱟᱨ ᱨᱮ ᱥᱮᱴᱮᱨ ᱮᱱᱟ ᱯᱚᱥᱪᱤᱢ ᱵᱟᱝᱞᱟ ᱯᱚᱱᱚᱛ ᱠᱷᱟᱫᱽᱫᱚ ᱫᱚᱯᱛᱚᱨ ᱨᱮᱱ ᱯᱨᱚᱛᱤᱢᱚᱱᱛᱨᱤ ᱡᱳᱛᱥᱱᱟ ᱢᱟᱱᱰᱤ᱾ রক্ষা করার জন্য এই কাজগুলো করে। আর আজকে যারা জোড়াপাতা, আজকে যারা সিপিএম বিজেপি করছে, তারা সবাই একে অপরের সাথে আতাত হয়ে আছে। এবং তারা কেউ কেউ উপরেও আছে, তারা আতাত হয়ে আছে যে আমি এখানে প্রার্থী দেবো, এখানে প্রার্থী দেবো, প্রার্থী দিয়ে তাদের সাথে সেটিং করে এই কাজগুলো করব। সেটা হবে না, মমতা ব্যানার্জি সেটা করতে দেবে না। তার জন্য তিনি বসে আছেন দেখার জন্যে। যদি সে ভেবে থাকে যে পরবর্তী সময় সব কিছু আমি আমার মতো করব, সেটা হবে না। আজকে যদি উদাহরণস্বরূপ আপনারা দেখে নেন আসানসোলে পৌরসভা ᱵᱟᱸᱠᱩᱲᱟ ᱡᱮᱞᱟ ᱨᱮᱭᱟᱜ ᱥᱳᱱᱟᱢᱩᱠᱷᱤ ᱯᱳᱣᱨᱚᱥᱚᱵᱷᱟ ᱨᱮᱱ 8 ᱟᱨ 14 ᱱᱚᱢᱵᱚᱨ ᱣᱟᱨᱰ ᱨᱮᱱ ᱴᱤᱮᱢᱥᱤ ᱨᱮᱱ ᱠᱮᱱᱰᱤᱰᱮᱴ ᱟᱛᱮ ᱢᱤᱪᱷᱤᱞ ᱥᱟᱶᱛᱮ ᱯᱚᱛᱷᱚᱥᱚᱵᱷᱟ ᱦᱚᱸᱭ ᱠᱚᱨᱟᱣ ᱠᱮᱜᱼᱟ ᱢᱚᱱᱛᱨᱤ ᱡᱳᱛᱥᱱᱟ ᱢᱟᱱᱰᱤ᱾ ᱢᱚᱱᱛᱨᱤᱭᱟᱜ ᱯᱨᱚᱪᱟᱨ ᱟᱨ ᱯᱚᱛᱷᱚᱥᱚᱵᱷᱟ ᱛᱟᱞᱟᱛᱮ ᱥᱳᱱᱟᱢᱩᱠᱷᱤ ᱨᱮᱱ ᱵᱷᱳᱴᱟᱨᱥ ᱠᱚᱣᱟᱜ ᱫᱤᱞ ᱫᱟᱲᱮ ᱵᱟᱹᱲᱛᱤᱭᱮᱱᱟ ᱢᱮᱱᱛᱮ ᱨᱟᱡᱽᱱᱳᱭᱛᱤᱠ ᱵᱤᱥᱞᱮᱥᱚᱠ ᱠᱚᱣᱟᱜ ᱢᱮᱱ᱾ ᱥᱳᱱᱟᱢᱩᱠᱷᱤ ᱨᱮᱭᱟᱜ ᱯᱳᱣᱨᱚᱥᱚᱵᱷᱟ ᱨᱮ ᱯᱨᱚᱪᱟᱨ ᱨᱮ ᱪᱟᱞᱟᱣ ᱠᱟᱛᱮ ᱢᱚᱱᱛᱨᱤ ᱡᱳᱛᱥᱱᱟ ᱢᱟᱱᱰᱤ ᱢᱮᱱ ᱟᱠᱟᱫᱟ, 15 ᱜᱚᱴᱟᱝ ᱣᱟᱨᱰ ᱨᱮᱜᱮ ᱛᱨᱤᱱᱢᱩᱞ ᱨᱮᱱ ᱠᱮᱱᱰᱤᱰᱮᱴ ᱜᱮᱠᱚ ᱡᱤᱛᱠᱟᱹᱨᱚᱜᱼᱟ ᱟᱨ ᱯᱳᱣᱨᱚᱥᱚᱵᱷᱟ ᱨᱮ ᱛᱨᱤᱱᱢᱩᱞᱟᱜ ᱜᱮ ᱵᱳᱨᱰ ᱫᱚ ᱛᱮᱭᱟᱨᱚᱜᱼᱟ᱾ ᱛᱚᱵᱮ ᱥᱳᱱᱟᱢᱩᱠᱷᱤ ᱨᱮᱭᱟᱜ ᱵᱷᱳᱴ ᱯᱨᱚᱪᱟᱨ ᱨᱮ ᱢᱚᱱᱛᱨᱤ ᱡᱳᱛᱥᱱᱟ ᱢᱟᱱᱰᱤ ᱥᱟᱶᱛᱮ ᱥᱮᱴᱮᱨ ᱠᱚ ᱛᱟᱦᱮᱸ ᱠᱟᱱᱟ ᱥᱳᱱᱟᱢᱩᱠᱷᱤ ᱵᱞᱚᱠ ᱛᱨᱤᱱᱢᱩᱞ ᱠᱚᱝᱜᱨᱮᱥ ᱥᱚᱵᱷᱟᱯᱚᱛᱤ ᱵᱤᱥᱥᱚᱱᱟᱛᱷ ᱢᱩᱠᱷᱳᱯᱟᱫᱷᱭᱟᱭ, 14 ᱱᱚᱢᱵᱚᱨ ᱣᱟᱨᱰ ᱨᱮᱱ ᱛᱨᱤᱱᱢᱩᱞ ᱠᱚᱝᱜᱨᱮᱥ ᱠᱮᱱᱰᱤᱰᱮᱴ ᱥᱚᱱᱛᱳᱥ ᱢᱩᱠᱷᱟᱨᱡᱤ, 8 ᱱᱚᱢᱵᱚᱨ ᱣᱟᱨᱰ ᱨᱮᱱ ᱛᱨᱤᱱᱢᱩᱞ ᱠᱚᱝᱜᱨᱮᱥ ᱠᱮᱱᱰᱤᱰᱮᱴ ᱩᱢᱟ ᱫᱚᱛᱛᱚ ᱥᱟᱶᱛᱮ ᱟᱨᱦᱚᱸ ᱛᱨᱤᱱᱢᱩᱞ ᱨᱮᱱ ᱢᱟᱨᱟᱝ ᱟᱹᱜᱩᱣᱟᱹᱱ ᱠᱚ᱾ ᱵᱟᱸᱠᱩᱲᱟ ᱠᱷᱚᱱ ᱥᱩᱫᱤᱯ ᱠᱩᱱᱰᱩᱣᱟᱜ ᱨᱤᱯᱳᱨᱴ, ᱴᱨᱟᱭᱤᱵᱽ ᱴᱤᱵᱷᱤ᱾